ᱰᱟᱺᱜᱩᱣᱟᱹ ᱟᱨ ᱵᱷᱟᱺᱜᱩᱣᱟᱹ ᱠᱚᱲᱟ ᱠᱚ ᱥᱟᱶᱛᱮ ᱰᱟᱺᱜᱩᱣᱟᱹ ᱠᱩᱲᱤ ᱠᱚ ᱞᱟᱹᱜᱤᱫ ᱟᱹᱰᱤ ᱛᱮᱫ ᱨᱳᱢᱟᱱᱴᱤᱠ ᱟᱨ ᱱᱟᱯᱟᱭ ᱮᱞᱵᱟᱢ ᱵᱷᱤᱰᱤᱭᱳ ᱥᱮᱨᱮᱧ ᱟᱹᱜᱩ ᱟᱠᱟᱫ ᱛᱟᱵᱚᱱᱟ, ᱡᱟᱦᱟᱸ ᱫᱚᱠᱚ ᱢᱮᱛᱟᱜᱼᱟ ᱛᱮᱧᱟᱝ ᱵᱟ ᱞᱟᱹᱰᱩ ᱠᱤᱨᱤᱧ ᱢᱮ ᱥᱟᱶᱛᱮ ᱛᱮᱧᱟᱝ ᱵᱟ ᱜᱟᱹᱰᱤ ᱨᱮ ᱫᱮᱡᱚᱜ ᱢᱮ᱾ ᱛᱮᱧᱟᱝ ᱢᱟᱨᱟᱝ ᱛᱮᱧᱟᱝ ᱟᱢ ᱫᱚ ᱠᱟᱱᱟᱢ ᱫᱤᱥᱚᱢ ᱛᱮᱧᱟᱝ᱾ ᱮ ᱛᱮᱧᱟᱝ ᱢᱟᱨᱟᱝ ᱛᱮᱧᱟᱝ ᱟᱢ ᱫᱚ ᱠᱟᱱᱟᱢ ᱫᱤᱥᱚᱢ ᱛᱮᱧᱟᱝ᱾ ᱛᱮᱧᱟᱝ ᱵᱟ ᱞᱟᱹᱰᱩ ᱠᱤᱨᱤᱧᱟᱹᱧ ᱢᱮ, ᱛᱮᱧᱟᱝ ᱜᱟᱹᱰᱤ ᱨᱮ ᱫᱮᱡᱮᱧ ᱢᱮ᱾ ᱛᱮᱧᱟᱝ ᱵᱟ ᱞᱟᱹᱰᱩ ᱠᱤᱨᱤᱧᱟᱹᱧ ᱢᱮ, ᱛᱮᱧᱟᱝ ᱜᱟᱹᱰᱤ ᱨᱮ ᱫᱮᱡᱮᱧ ᱢᱮ᱾ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫᱟ ᱩᱱᱤ ᱠᱟᱱᱟ ᱥᱴᱤᱯᱷᱮᱱ ᱫᱟᱫᱟ ᱥᱟᱶᱛᱮ ᱯᱨᱤᱭᱟᱝᱠᱟ ᱢᱩᱨᱢᱩ ᱫᱤ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱚᱞ ᱠᱟᱫ ᱛᱟᱵᱚᱱᱟ ᱤᱱᱟᱹᱜ ᱵᱟᱹᱲᱤᱡ ᱩᱱᱤ ᱠᱟᱱᱟ ᱥᱚᱱᱛᱳᱥ ᱴᱩᱰᱩ ᱫᱟ, ᱟᱨ ᱥᱟᱶᱛᱮ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱥᱟᱶᱛᱮ ᱵᱟᱱᱟᱢ ᱠᱟᱫ ᱛᱟᱵᱚᱱᱟ ᱠᱮ ᱠᱚ ᱟᱹᱰᱤ ᱢᱚᱡᱽ ᱟᱹᱰᱤ ᱵᱟᱹᱲᱤᱭᱟᱹ ᱡᱮ ᱟᱵᱚ ᱫᱤᱞ ᱦᱚᱸ ᱫᱤᱞ ᱞᱩᱛᱩᱨ ᱞᱩᱛᱩᱨ ᱜᱩᱱᱜᱩᱱᱟᱹᱣ ᱪᱮᱫ ᱩᱱᱤ ᱠᱟᱱ ᱛᱟᱵᱚᱱᱟᱭ ᱯᱨᱚᱛᱟᱥ ᱢᱩᱨᱢᱩ ᱫᱟᱫᱟ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱱᱟ ᱩᱱᱤ ᱠᱟᱱᱟ ᱥᱚᱱᱛᱳᱥ ᱫᱟᱫᱟ, ᱟᱨ ᱥᱟᱶᱛᱮ ᱥᱩᱢᱤ ᱦᱟᱸᱥᱫᱟᱜ ᱫᱤᱫᱤ, ᱟᱨ ᱥᱟᱶᱛᱮ ᱜᱟᱛᱮ ᱠᱚ, ᱱᱤᱭᱟᱹ ᱵᱷᱤᱰᱤᱭᱳ ᱨᱮ ᱦᱮᱱᱟᱜ ᱠᱚᱣᱟ ᱥᱟᱭᱤᱰ ᱨᱮ ᱟᱹᱰᱤ ᱜᱟᱫᱮᱞ ᱜᱟᱫᱮᱞ ᱠᱩᱲᱤ ᱠᱚ ᱮᱱᱮᱡ ᱥᱮᱨᱮᱧᱮᱫ ᱠᱟᱱ ᱛᱟᱵᱚᱱᱟ, ᱩᱱᱠᱩ ᱫᱚ ᱠᱟᱱ ᱛᱟᱵᱚᱱᱟ ᱠᱤᱭᱟᱹ ᱵᱟᱦᱟ ᱰᱟᱱᱥ ᱜᱨᱩᱯ ᱠᱷᱚᱱ᱾ ᱳᱠᱮ, ᱜᱟᱛᱮ ᱠᱚ, ᱚᱱᱠᱟ ᱜᱮ ᱱᱟᱯᱟᱭ ᱱᱟᱯᱟᱭ ᱯᱨᱳᱢᱳ ᱵᱷᱤᱰᱤᱭᱳ ᱧᱮᱞ ᱥᱟᱱᱟ ᱯᱮ ᱛᱚ ᱯᱞᱤᱡᱽ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵ, ᱥᱟᱵᱥᱠᱨᱟᱭᱤᱵ ᱠᱟᱛᱮ ᱚᱱᱟ ᱜᱷᱟᱱᱴᱤ ᱫᱚᱞ ᱯᱮ ᱯᱷᱮᱥᱵᱩᱠ ᱛᱟᱠᱤ ᱟᱱᱮ ᱣᱟᱞᱟ ᱦᱟᱨ ᱟᱯᱰᱮᱴ ᱵᱷᱤᱰᱤᱭᱳ ᱟᱯᱮ ᱴᱷᱮᱱ ᱯᱚᱦᱚᱸᱪᱟᱣ ᱫᱟᱲᱮᱭᱟᱜᱼᱟ᱾ ᱟᱨ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱞᱟᱛᱟᱨ ᱞᱤᱝᱠ ᱰᱤᱥᱠᱨᱤᱯᱥᱚᱱ ᱨᱮ ᱮᱢ ᱠᱟᱫᱟ, ᱚᱸᱰᱮ ᱠᱷᱚᱱ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱛᱮ ᱯᱮ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ ᱞᱟᱜᱟᱜᱼᱟ᱾ Okay, thank you so much. ᱮ ᱛᱮᱧᱟᱝ ᱢᱟᱨᱟᱝ ᱛᱮᱧᱟᱝ ᱟᱢ ᱫᱚ ᱠᱟᱱᱟᱢ ᱫᱤᱥᱚᱢ ᱛᱮᱧᱟᱝ᱾ ᱮ ᱛᱮᱧᱟᱝ ᱢᱟᱨᱟᱝ ᱛᱮᱧᱟᱝ ᱟᱢ ᱫᱚ ᱠᱟᱱᱟᱢ ᱫᱤᱥᱚᱢ ᱛᱮᱧᱟᱝ᱾ ᱛᱮᱧᱟᱝ ᱵᱟ ᱞᱟᱹᱰᱩ ᱠᱤᱨᱤᱧᱟᱹᱧ ᱢᱮ, ᱛᱮᱧᱟᱝ ᱜᱟᱹᱰᱤ ᱨᱮ ᱫᱮᱡᱮᱧ ᱢᱮ᱾ ᱛᱮᱧᱟᱝ ᱵᱟ ᱞᱟᱹᱰᱩ ᱠᱤᱨᱤᱧᱟᱹᱧ ᱢᱮ, ᱛᱮᱧᱟᱝ ᱜᱟᱹᱰᱤ ᱨᱮ ᱫᱮᱡᱮᱧ ᱢᱮ᱾ ᱟᱨ ᱱᱤᱭᱟᱹ ᱵᱷᱤᱰᱤᱭᱳ ᱨᱮ ᱢᱮᱱᱮᱡᱟᱨ ᱠᱷᱚᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱟᱛᱮ ᱤᱥᱠᱮ ᱞᱤᱭᱮ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱜᱮ ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢᱟ᱾